ᱯᱳᱭᱞᱳ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱢᱮᱫ ᱛᱮ ᱡᱟᱦᱟᱸ ᱜᱷᱚᱴᱚᱱᱟᱧ ᱧᱮᱞ ᱠᱮᱜᱼᱟ ᱟᱨ ᱵᱟᱝ ᱢᱚᱱᱮᱛᱮ ᱡᱟᱦᱟᱸ ᱜᱷᱚᱴᱚᱱᱟᱧ ᱩᱭᱦᱟᱹᱨ ᱟᱹᱪᱩᱨ ᱠᱮᱜᱼᱟ, ᱦᱚᱞᱟᱱᱟᱜ ᱜᱷᱚᱴᱚᱱᱟ ᱠᱟᱱᱟ, ᱵᱟᱹᱨᱯᱟᱫᱟ ᱵᱟᱡᱟᱨ ᱨᱮᱱᱟᱜ ᱜᱷᱚᱴᱚᱱᱟ ᱠᱟᱱᱟ, ᱧᱤᱫᱟᱹ 10 ᱵᱟᱡᱮ ᱠᱚ ᱥᱮᱫ ᱨᱮᱱᱟᱜ ᱜᱷᱚᱴᱚᱱᱟ ᱠᱟᱱᱟ᱾ ᱟᱹᱰᱤ ᱫᱩᱠ ᱜᱷᱚᱴᱚᱱᱟ ᱠᱟᱱᱟ, ᱪᱮᱫ ᱤᱧ ᱞᱟᱹᱭᱟ, ᱤᱧ ᱢᱟᱧ ᱛᱷᱟᱨ ᱛᱷᱟᱨᱟᱣ ᱩᱛᱟᱹᱨ ᱮᱱᱟ ᱚᱱᱟ ᱥᱤᱪᱩᱭᱮᱥᱚᱱ ᱧᱮᱞᱛᱮ᱾ ᱟᱫᱚ ᱛᱤᱱᱟᱹᱜ ᱦᱚᱲ ᱦᱟᱸᱜ ᱯᱮ ᱯᱟᱹᱛᱭᱟᱹᱜᱼᱟ ᱵᱟᱝ ᱯᱮ ᱯᱟᱹᱛᱭᱟᱹᱜᱼᱟ ᱵᱟᱹᱧ ᱵᱟᱰᱟᱭᱟ, ᱢᱮᱱᱠᱷᱟᱱ ᱡᱟᱦᱟᱸᱧ ᱧᱮᱞ ᱠᱟᱜᱼᱟ ᱚᱱᱟᱧ ᱞᱟᱹᱭᱮᱜᱼᱟ᱾ ᱟᱫᱚ ᱡᱟᱦᱟᱸᱭ ᱠᱚ ᱡᱩᱫᱤ ᱚᱱᱠᱟᱱ ᱠᱟᱹᱢᱤ ᱠᱚᱨᱮ ᱵᱚᱱ ᱟᱬᱜᱚ ᱟᱠᱟᱱᱟ, ᱟᱫᱚ ᱧᱮᱞ ᱛᱟᱵᱚᱱ ᱯᱮ, ᱚᱱᱠᱟᱱᱟᱜ ᱠᱟᱹᱢᱤ ᱠᱚᱢᱟ ᱵᱟᱭ ᱴᱷᱤᱠ ᱠᱟᱱᱟᱭ᱾ ᱟᱫᱚ ᱦᱩᱭᱩᱜ ᱠᱟᱱᱟ, ᱢᱟᱹᱱᱢᱤ ᱡᱤᱵᱚᱱ ᱫᱚ ᱥᱩᱫᱷᱩ ᱵᱟᱨᱥᱤᱧ ᱯᱮ ᱢᱟᱦᱟ ᱵᱟᱠᱷᱨᱟ, ᱢᱮᱱᱫᱚ ᱱᱮᱜᱼᱮ ᱱᱤᱭᱟᱹ ᱫᱷᱟᱹᱨᱛᱤ ᱯᱩᱨᱤ ᱨᱮ ᱡᱟᱦᱟᱸ ᱵᱚᱱ ᱡᱟᱱᱟᱢ ᱟᱠᱟᱱᱟ, 50-60 ᱵᱚᱪᱷᱚᱨ ᱡᱟᱦᱟᱸ ᱵᱚᱱ ᱩᱭᱦᱟᱹᱨᱮᱜᱼᱟ, ᱤᱱᱟᱹᱜᱮ᱾ ᱤᱱᱟᱹ ᱯᱚᱨᱮ ᱫᱚ ᱦᱟᱸᱜ ᱟᱵᱚ ᱫᱚ ᱥᱮᱛᱟ ᱥᱮ ᱢᱮᱨᱚᱢ ᱥᱮ ᱢᱩᱡ ᱥᱮ ᱪᱤᱞᱤ ᱛᱩᱭᱩ ᱵᱟᱵᱚᱱ ᱵᱟᱲᱟᱭᱟ᱾ ᱚᱱᱟ ᱠᱷᱟᱹᱛᱤᱨ ᱱᱤᱭᱟᱹ ᱡᱤᱱᱫᱮᱜᱤ ᱡᱟᱦᱟᱸ ᱧᱟᱢ ᱟᱠᱟᱱᱟ, ᱱᱤᱭᱟᱹ ᱨᱮ ᱠᱚᱢ ᱥᱮ ᱠᱚᱢ ᱟᱵᱚ ᱡᱩᱫᱤ ᱵᱮᱥ ᱛᱮᱵᱚᱱ ᱛᱟᱦᱮᱱᱟ, ᱨᱟᱹᱥᱠᱟᱹ ᱨᱚᱢᱚᱡᱽ ᱛᱮᱵᱚᱱ ᱛᱟᱦᱮᱱᱟ, ᱟᱵᱚᱣᱟᱜ ᱡᱤᱵᱚᱱ ᱡᱩᱫᱤ ᱵᱚᱱ ᱠᱚᱴᱟᱣ ᱜᱚᱫ ᱠᱟᱜᱼᱟ, ᱛᱚᱵᱮ ᱟᱜᱟᱢ ᱫᱤᱱ ᱫᱚ ᱦᱟᱸᱜ ᱪᱮᱫ ᱪᱤᱠᱟᱹᱜᱼᱟ ᱚᱱᱟ ᱢᱟ ᱦᱟᱸᱜ ᱵᱟᱵᱚᱱ ᱵᱟᱲᱟᱭᱟ᱾ ᱜᱤᱫᱽᱨᱟᱹ ᱯᱤᱫᱽᱨᱟᱹ ᱠᱚ ᱩᱱᱠᱩ ᱦᱟᱸᱜ ᱠᱚ ᱦᱟᱨᱟ ᱵᱩᱨᱩᱜᱼᱟ, ᱩᱱᱠᱩ ᱦᱚᱸ ᱚᱱᱠᱟ ᱜᱮᱠᱚ ᱵᱟᱧᱪᱟᱜᱼᱟ᱾ ᱩᱱᱠᱩᱣᱟᱜ ᱡᱤᱵᱚᱱ ᱨᱮ ᱟᱠᱚ ᱪᱮᱫ ᱠᱚ ᱪᱤᱠᱟᱹᱭᱟ ᱟᱠᱚ ᱠᱚ ᱵᱟᱲᱟᱭᱟ, ᱟᱵᱚᱣᱟᱜ ᱡᱤᱵᱚᱱ ᱨᱮ ᱟᱵᱚ ᱪᱮᱫ ᱵᱚᱱ ᱪᱤᱠᱟᱹᱭᱟ ᱚᱱᱟ ᱟᱵᱚ ᱵᱚᱱ ᱵᱟᱲᱟᱭᱟ᱾ ᱢᱮᱱᱠᱷᱟᱱ ᱱᱚᱣᱟ ᱞᱟᱭᱤᱯᱷ ᱡᱮ ᱠᱷᱟᱨᱟᱯ ᱠᱟᱹᱢᱤ ᱠᱚᱛᱮ ᱵᱚᱱ ᱵᱚᱨᱵᱟᱫ ᱜᱚᱫ ᱠᱟᱜᱼᱟ, ᱚᱱᱮ ᱚᱱᱟ ᱫᱚ ᱵᱟᱭ ᱴᱷᱤᱠ ᱠᱟᱱᱟ᱾ ᱦᱚᱞᱟᱱᱟᱜ ᱜᱷᱚᱴᱚᱱᱟ ᱪᱮᱫ ᱪᱤᱠᱟᱹᱭᱮᱱᱟ ᱚᱱᱟᱧ ᱞᱟᱹᱭ ᱟᱯᱮ ᱠᱟᱱ ᱛᱟᱵᱚᱱᱟ᱾ ᱵᱟᱡᱟᱨᱤᱧ ᱪᱟᱞᱟᱣ ᱟᱠᱟᱱᱟ 10 ᱵᱟᱡᱮ ᱠᱚᱥᱮᱫ, ᱢᱟᱨᱠᱮᱴᱤᱝ ᱜᱮ ᱱᱚᱝᱠᱟ ᱜᱮ ᱪᱟᱞᱟᱣ ᱦᱩᱭ ᱞᱮᱱᱟ᱾ ᱟᱫᱚ ᱚᱠᱟ ᱮᱨᱤᱭᱟ ᱨᱮᱱᱟᱜ ᱜᱷᱚᱴᱚᱱᱟ ᱚᱱᱟ ᱠᱚᱫᱚ ᱵᱟᱹᱧ ᱞᱟᱹᱭᱟ, ᱡᱚᱠᱷᱚᱱ ᱵᱟᱹᱨᱯᱟᱫᱟ ᱨᱮᱱᱟᱜ ᱜᱷᱚᱴᱚᱱᱟ ᱠᱟᱱᱟ, ᱵᱟᱹᱨᱯᱟᱫᱟ ᱜᱮ ᱵᱩᱡᱷᱟᱹᱜ ᱛᱟᱵᱚᱱ ᱯᱮ᱾ ᱟᱨ ᱡᱩᱫᱤᱧ ᱞᱟᱹᱭ ᱜᱚᱫ ᱠᱟᱜᱼᱟ, ᱩᱱᱠᱩ ᱠᱚ ᱡᱩᱫᱤ ᱱᱚᱣᱟ ᱵᱷᱤᱰᱤᱭᱳ ᱠᱚ ᱧᱮᱞᱟ, ᱤᱧ ᱦᱚᱸ ᱟᱫᱚ ᱪᱮᱫ ᱠᱚ ᱪᱤᱠᱟᱹᱧᱟ ᱵᱟᱹᱧ ᱵᱟᱲᱟᱭᱟ᱾ ᱟᱫᱚ ᱠᱟᱛᱷᱟ ᱦᱩᱭᱩᱜ ᱠᱟᱱᱟ, ᱢᱤᱫᱴᱟᱝ ᱦᱚᱲ ᱩᱱᱠᱩ ᱫᱚ ᱠᱷᱟᱹᱯᱟᱹᱨᱤᱭᱟᱹ ᱠᱟᱱᱟ ᱥᱮ ᱠᱚ ᱪᱤᱠᱟᱹ ᱠᱟᱱᱟ, KTM bike ᱛᱮ ᱢᱟᱱᱮ ᱵᱟᱨ ᱦᱚᱲ ᱵᱷᱩᱡᱟᱹᱞ ᱠᱤᱱ ᱥᱟᱵ, ᱦᱟᱱᱮ ᱢᱟᱨᱟᱝ ᱢᱟᱨᱟᱝ ᱛᱮᱞᱜᱩ ᱦᱚᱲ ᱡᱟᱦᱟᱸ ᱦᱟᱱᱮ ᱵᱟᱠᱚ ᱥᱟᱵᱟ ᱛᱟᱨᱣᱟᱲᱤ, ᱯᱩᱨᱟᱹ ᱞᱟᱥᱮᱨᱟ, ᱚᱱᱟ ᱠᱤᱱ ᱥᱟᱵ ᱠᱟᱜᱼᱟ᱾ ᱟᱨ ᱢᱤᱫᱴᱟᱝ ᱦᱚᱲ ᱠᱤᱱ ᱢᱟᱜ ᱤᱫᱤᱭᱟᱭ ᱠᱟᱱᱟ, ᱠᱷᱟᱹᱞᱤ ᱩᱱᱤ ᱢᱟ ᱢᱟᱲᱟᱝ ᱢᱟᱲᱟᱝ ᱛᱮᱭ ᱫᱟᱹᱲ ᱠᱟᱜᱼᱟᱭ, ᱢᱟᱜ ᱤᱫᱤᱭᱟᱭ ᱠᱟᱱᱟ ᱠᱤᱱ᱾ ᱪᱮᱫ ᱛᱟᱨ ᱦᱟᱸᱜ ᱠᱤᱱ ᱵᱷᱩᱞ ᱠᱤᱱ ᱧᱟᱢ ᱠᱟᱜ ᱛᱮ᱾ ᱟᱫᱚ ᱠᱟᱛᱷᱟ ᱦᱩᱭᱩᱜ ᱠᱟᱱᱟ, ᱱᱩᱠᱩ ᱦᱩᱭ ᱫᱟᱲᱮᱭᱟᱜᱼᱟ ᱠᱚ ᱛᱟᱯᱟᱢ ᱠᱚᱜᱼᱟ, ᱠᱤ ᱦᱩᱭ ᱫᱟᱲᱮᱭᱟᱜᱼᱟ ᱠᱚ ᱠᱷᱟᱹᱯᱟᱹᱨᱤ ᱠᱚᱜᱼᱟ᱾ ᱟᱪᱪᱷᱟ, ᱡᱩᱫᱤ ᱩᱱᱠᱩ ᱠᱷᱟᱹᱯᱟᱹᱨᱤ, ᱩᱱᱠᱤᱱ ᱦᱚᱲ ᱡᱟᱦᱟᱸᱭ ᱢᱟᱢᱟᱜ ᱵᱟᱞᱟ, ᱩᱱᱠᱤᱱ ᱪᱤᱠᱟᱹᱛᱮ ᱚᱱᱟ ᱛᱟᱨᱣᱟᱲᱤ ᱠᱤᱱ ᱧᱟᱢ ᱠᱮᱜᱼᱟ? ᱚᱲᱟᱜ ᱠᱷᱚᱱ ᱪᱟᱞᱟᱣ ᱠᱟᱛᱮ ᱠᱤᱱ ᱟᱹᱜᱩ ᱠᱟᱜᱼᱟ? ᱵᱟᱝᱟ, ᱱᱩᱠᱩ ᱫᱚ ᱥᱟᱶ ᱨᱮᱜᱮ ᱠᱚ ᱫᱚᱦᱚ ᱠᱟᱜ ᱠᱟᱱᱟ᱾ ᱠᱟᱛᱷᱟ ᱦᱩᱭᱩᱜ ᱠᱟᱱᱟ, ᱱᱤᱛ ᱫᱚ ᱟᱵᱚ ᱡᱟᱦᱟᱸ ᱵᱟᱵᱚᱱ ᱞᱟᱹᱭᱮᱜᱼᱟ, ᱟᱹᱫᱤᱵᱟᱹᱥᱤ ᱮᱨᱤᱭᱟ ᱵᱟᱹᱨᱯᱟᱫᱟ ᱫᱚ ᱟᱹᱰᱤ ᱥᱟᱱᱛᱚ ᱥᱤᱥᱴᱚ ᱦᱚᱲ, ᱟᱹᱰᱤ ᱵᱮᱥ ᱟᱠᱚ, ᱱᱚᱰᱮ ᱫᱚ ᱪᱮᱫ ᱦᱚᱸ ᱮᱴᱠᱮᱴᱚᱬᱮ ᱵᱟᱹᱱᱩᱜᱼᱟ᱾ ᱱᱤᱛᱚᱜ ᱫᱚ ᱚᱱᱠᱟ ᱫᱚ ᱵᱟᱹᱱᱩᱜᱼᱟ, ᱢᱟᱲᱟᱝ ᱫᱚ ᱚᱱᱠᱟ ᱛᱟᱦᱮᱸ ᱠᱟᱱᱟ, ᱱᱤᱛ ᱫᱚ ᱚᱱᱠᱟ ᱫᱚ ᱵᱟᱝ᱾ ᱱᱚᱜᱼᱚᱭ ᱡᱮ ᱨᱟᱡᱽᱱᱤᱛᱤ ᱵᱚᱞᱚᱭᱮᱱᱟ ᱡᱚᱠᱷᱚᱱ ᱥᱮ, ᱱᱤᱛᱚᱜ ᱫᱚ ᱚᱱᱠᱟ ᱫᱚ ᱵᱟᱝ᱾ ᱱᱤᱛ ᱫᱚ ᱟᱫᱚ ᱡᱷᱚᱛᱚ ᱨᱟᱡᱽᱱᱮᱛᱟ ᱦᱚᱲ ᱠᱚᱜᱮ ᱟᱫᱚ ᱜᱩᱱᱰᱟ ᱠᱚ ᱫᱚᱦᱚ ᱠᱟᱜᱼᱟ᱾ ᱱᱩᱭ ᱢᱚᱬᱮ ᱜᱚᱴᱟᱝ, ᱱᱟᱹᱭ ᱢᱚᱬᱮ ᱜᱚᱴᱟᱝ᱾ ᱟᱫᱚ ᱱᱤᱛ ᱫᱚ ᱚᱱᱟ ᱛᱟᱯᱟᱢ ᱛᱮᱜᱮ ᱡᱟᱦᱟᱸ ᱵᱚᱱ ᱫᱟᱲᱮᱜ ᱠᱟᱱᱟ᱾ ᱱᱤᱛ ᱫᱚ ᱵᱮᱥ ᱵᱩᱜᱤ ᱢᱚᱱᱮ, ᱢᱟᱱᱮ ᱩᱭᱦᱟᱹᱨ ᱟᱹᱪᱩᱨ ᱠᱟᱛᱮᱫ ᱫᱚ ᱚᱠᱚᱭ ᱦᱚᱸ ᱵᱷᱳᱴ ᱯᱷᱟᱴ ᱠᱚᱫᱚ ᱵᱟᱠᱚ ᱮᱢᱟ᱾ ᱟᱫᱚ ᱠᱟᱛᱷᱟ ᱦᱩᱭᱩᱜ ᱠᱟᱱᱟ, ᱱᱩᱠᱩ ᱡᱮ ᱡᱟᱦᱟᱸᱭ ᱠᱚ ᱱᱚᱣᱟ ᱠᱟᱹᱢᱤ ᱠᱚᱨᱮ ᱠᱚ ᱟᱬᱜᱚ ᱟᱠᱟᱱᱟ, ᱩᱱᱠᱩᱣᱟᱜ ᱦᱟᱛ ᱟᱹᱰᱤ ᱞᱚᱢᱵᱟ, ᱟᱹᱰᱤ ᱡᱷᱟᱹᱞ ᱢᱮᱱᱟᱜ ᱠᱟᱜᱼᱟ᱾ ᱩᱱᱠᱩ ᱡᱩᱫᱤ ᱱᱤᱛᱚᱜ ᱡᱮᱦᱚᱞᱮᱢ ᱤᱫᱤᱭᱟ, ᱥᱟᱸᱜᱮ ᱥᱟᱝ ᱠᱚ ᱩᱰᱩᱠ ᱦᱤᱡᱩᱜᱼᱟ᱾ ᱛᱚ ᱚᱸᱰᱮ ᱡᱚᱠᱷᱚᱱᱤᱧ ᱦᱟᱛᱟᱣᱮᱫ ᱛᱟᱦᱮᱸᱜᱼᱟ, ᱚᱱᱟ ᱯᱷᱤᱞᱢ ᱞᱮᱠᱟᱧ ᱵᱩᱡᱷᱟᱹᱣ ᱠᱮᱜᱼᱟ᱾ ᱩᱱᱤ ᱡᱟᱦᱟᱸ ᱫᱚᱠᱟᱱ ᱨᱤᱧ ᱦᱟᱛᱟᱣᱮᱫ ᱛᱟᱦᱮᱸᱫ, ᱩᱱᱤ ᱢᱟᱭ ᱵᱚᱱᱫ ᱠᱮᱜᱼᱟᱭ ᱫᱚᱠᱟᱱ ᱵᱚᱛᱚᱨ ᱛᱮ᱾ ᱞᱟᱹᱭᱮᱫᱼᱟ, "ᱦᱟᱯᱮ, ᱦᱟᱯᱮ, ᱵᱚᱱᱫ ᱞᱟᱹᱜᱤᱫ ᱤᱱᱟᱹᱜ ᱜᱮ ᱦᱟᱛᱟᱣ ᱢᱮ ᱫᱚ, ᱟᱨ ᱢᱤᱫ ᱫᱤᱱ ᱦᱤᱡᱩᱜ ᱢᱮ᱾" ᱤᱧ ᱞᱟᱹᱭᱮᱫᱼᱟ, "ᱪᱮᱫ ᱪᱤᱠᱟᱹᱭᱮᱱᱟ?" ᱟᱨᱮ, ᱢᱟᱜᱮ ᱠᱟᱱᱟ ᱠᱚ, ᱱᱩᱠᱩ ᱫᱚ ᱪᱮᱫ ᱦᱚᱸ ᱵᱟᱠᱚ ᱵᱩᱡᱷᱟᱹᱣᱟ᱾ ᱫᱚᱨᱠᱟᱨ ᱯᱟᱲᱟᱜᱼᱟ, ᱱᱚᱰᱮ ᱦᱮᱡ ᱠᱟᱛᱮ ᱟᱞᱟᱝ ᱦᱚᱸᱠᱚ ᱢᱟᱜ ᱞᱟᱝ᱾ ᱤᱧ ᱞᱟᱹᱭᱮᱫᱼᱟ, "ᱩᱱᱟᱹᱜ ᱰᱮᱧᱡᱟᱨ? ᱛᱚᱵᱮ ᱪᱮᱫ ᱮᱢ ᱢᱚᱱᱮ ᱠᱟᱜᱼᱟ? ᱫᱚᱠᱟᱱ ᱵᱚᱱᱫ ᱦᱚᱪᱚᱧ ᱢᱮ, ᱵᱟᱧᱪᱟᱣ ᱤᱧ ᱛᱟᱦᱮᱱ ᱠᱷᱟᱱ ᱜᱟᱯᱟᱧ ᱠᱷᱩᱞᱟᱹᱣ ᱫᱟᱲᱮᱭᱟᱜᱼᱟ᱾ ᱛᱮᱦᱮᱧ ᱤᱧ ᱜᱩᱡᱩᱜ ᱠᱷᱟᱱ ᱫᱚ ᱚᱠᱟᱨᱤᱧ ᱠᱷᱩᱞᱟᱹᱭᱟ ᱫᱚᱠᱟᱱ?" ᱛᱷᱟᱨ ᱛᱷᱟᱨᱟᱣ ᱩᱛᱟᱹᱨ ᱮᱱᱟᱹᱧ ᱩᱱᱤ ᱫᱚᱠᱟᱱ ᱦᱚᱲᱟᱜ ᱠᱟᱛᱷᱟ ᱟᱸᱡᱚᱢ ᱛᱮ᱾ ᱵᱟᱯᱟ, ᱚᱱᱠᱟ᱾ ᱞᱟᱹᱭ, ᱱᱚᱰᱮ ᱯᱩᱞᱤᱥ ᱠᱚᱫᱚ ᱵᱟᱠᱚ ᱥᱟᱵᱮᱫ ᱠᱚᱣᱟ? ᱯᱩᱞᱤᱥ ᱫᱚ ᱪᱮᱫ? ᱯᱩᱞᱤᱥ ᱢᱟᱲᱟᱝ ᱨᱮᱠᱚ ᱢᱟᱜᱮᱭᱟ ᱦᱟᱸᱜ, ᱩᱱᱤ ᱠᱚ ᱢᱟᱜ ᱜᱚᱡᱮᱛᱮ, ᱟᱫᱚ ᱠᱚ ᱡᱤᱦᱚᱞ ᱠᱚ, ᱯᱩᱞᱤᱥ ᱛᱟᱭᱚᱢ ᱛᱮ ᱦᱤᱡᱩᱜᱼᱟᱭ, ᱡᱤᱦᱚᱞ ᱠᱚ ᱤᱫᱤ ᱠᱚᱣᱟ, ᱱᱤᱛ ᱠᱚ ᱤᱫᱤ ᱠᱚᱣᱟ, ᱛᱟᱨᱟᱥᱤᱧ ᱛᱮᱜᱮ ᱵᱮᱞ ᱠᱟᱛᱮ ᱠᱚ ᱩᱰᱩᱠ ᱦᱤᱡᱩᱜᱼᱟ᱾ ᱱᱩᱠᱩ ᱫᱚ ᱟᱹᱰᱤ ᱫᱷᱟᱣ ᱯᱩᱞᱤᱥ ᱴᱷᱮᱡ ᱫᱚᱠᱚ ᱪᱟᱞᱟᱣ ᱟᱠᱟᱱᱟ ᱠᱚ, ᱯᱩᱞᱤᱥ ᱵᱚᱛᱚᱨ ᱵᱟᱝ, ᱢᱟᱱᱮ ᱯᱩᱞᱤᱥ ᱨᱮᱱᱟᱜ ᱵᱷᱮᱞᱩ ᱜᱮ ᱵᱟᱹᱱᱩᱜ᱾ ᱚᱱᱠᱟᱱ ᱜᱷᱚᱴᱚᱱᱟᱧ ᱧᱮᱞ ᱟᱠᱟᱫᱟ ᱢᱮᱫ ᱛᱮ, ᱯᱩᱨᱟᱹ ᱢᱮᱫ ᱥᱩᱨ ᱨᱮ, ᱯᱩᱨᱟᱹ ᱥᱩᱨ ᱨᱮᱠᱚ ᱢᱟᱜᱮ ᱠᱟᱱᱟ᱾ ᱛᱷᱟᱨ ᱛᱷᱟᱨᱟᱜ ᱟᱢ ᱥᱮ ᱵᱟᱝᱟ ᱢᱟᱥᱮ ᱞᱟᱹᱭ? ᱤᱧᱤᱧ ᱞᱟᱹᱭᱮᱫᱼᱟ, ᱵᱟᱵᱟ, ᱡᱟᱦᱟᱱᱟᱜ ᱜᱮᱯᱮ ᱠᱷᱟᱹᱯᱟᱹᱨᱤᱭᱮᱱᱟ, ᱯᱩᱨᱟᱹ ᱢᱟᱜ ᱩᱛᱟᱹᱨ, ᱜᱚᱡ ᱩᱛᱟᱹᱨ᱾ ᱢᱤᱫᱴᱟᱝ ᱨᱚᱯᱚᱲ ᱢᱮᱱᱟᱜ ᱠᱟᱜᱼᱟ, ᱢᱤᱫᱴᱟᱝ ᱨᱚᱯᱚᱲ ᱯᱮ, ᱚᱠᱟ ᱞᱮᱠᱟ ᱪᱮᱫ᱾ ᱱᱩᱭ ᱯᱩᱨᱟᱹ ᱢᱟᱜ ᱜᱚᱡ ᱩᱛᱟᱹᱨ ᱟᱠᱟᱱ ᱫᱚᱠᱤᱱ᱾ ᱢᱟᱱᱮ ᱢᱩᱥᱠᱤᱞᱤᱧ ᱵᱩᱡᱷᱟᱹᱣ ᱪᱟᱵᱟ ᱠᱮᱜᱼᱟ, ᱢᱟᱱᱮ ᱚᱱᱟ ᱥᱤᱪᱩᱭᱮᱥᱚᱱ ᱠᱚ ᱧᱮᱞᱛᱮ᱾ ᱚᱱᱟ ᱠᱷᱟᱹᱛᱤᱨ ᱟᱫᱚ ᱡᱟᱦᱟᱸᱭ ᱠᱚᱜᱮ ᱡᱩᱫᱤ ᱵᱟᱡᱟᱨ ᱠᱚᱨᱮ ᱦᱮᱱᱟᱜ ᱵᱚᱱᱟ, ᱡᱩᱫᱤ ᱱᱚᱝᱠᱟᱱ ᱠᱟᱹᱢᱤ ᱠᱚᱨᱮ ᱵᱚᱱ ᱟᱬᱜᱚ ᱟᱠᱟᱱᱟ, ᱚᱱᱟ ᱠᱚᱫᱚ ᱵᱟᱭ ᱴᱷᱤᱠ ᱠᱟᱱᱟ᱾ ᱢᱟᱹᱱᱢᱤ ᱡᱤᱵᱚᱱ ᱡᱚᱛᱚ ᱦᱚᱲ ᱜᱮ ᱵᱟᱧᱪᱟᱜ ᱥᱟᱱᱟᱭᱮᱫ ᱵᱚᱱᱟ᱾ ᱟᱨ ᱡᱩᱫᱤ ᱚᱠᱚᱭ ᱠᱚᱠᱚ ᱯᱷᱩᱴᱟᱹᱱᱤᱭᱮᱜᱼᱟ ᱠᱤ ᱛᱟᱯᱟᱢ ᱥᱟᱱᱟᱭᱮᱫ ᱯᱮ, ᱛᱟᱯᱟᱢ ᱫᱷᱟᱹᱵᱤᱡ ᱫᱚ ᱴᱷᱤᱠ ᱜᱮᱭᱟ, ᱛᱟᱯᱟᱢ ᱫᱟᱞ ᱚᱱᱟ ᱠᱚᱫᱚ ᱴᱷᱤᱠ ᱜᱮᱭᱟ᱾ ᱟᱫᱚ ᱱᱚᱜᱼᱚᱭ ᱱᱚᱝᱠᱟ ᱯᱩᱨᱟᱹ ᱢᱟᱜ ᱜᱚᱡ ᱩᱛᱟᱹᱨ ᱫᱚ ᱟᱹᱰᱤ ᱵᱷᱟᱭᱟᱱᱚᱠ, ᱡᱤᱣᱤ ᱯᱩᱨᱟᱹ ᱦᱟᱛᱟᱣ ᱫᱚ ᱵᱟᱭ ᱴᱷᱤᱠ ᱠᱟᱱᱟ᱾ ᱮᱱᱛᱮ ᱡᱟᱦᱟᱸ ᱞᱮᱠᱟ ᱩᱱᱠᱤᱱ ᱠᱤᱱ ᱢᱟᱜᱮ ᱠᱟᱱ ᱛᱟᱦᱮᱸᱫ, ᱚᱱᱟᱧ ᱩᱭᱦᱟᱹᱨᱮᱫ ᱠᱷᱟᱱᱤᱧ ᱛᱷᱟᱨ ᱛᱷᱟᱨᱟᱣ ᱩᱛᱟᱹᱨᱚᱜ ᱠᱟᱱᱟ᱾ ᱵᱟᱯᱟ, ᱥᱤᱪᱩᱭᱮᱥᱚᱱ᱾ ᱫᱚᱠᱟᱱ ᱵᱟᱞᱟ ᱠᱚ ᱚᱸᱰᱮ ᱡᱚᱛᱚ ᱢᱟᱱᱮ ᱪᱩᱯᱪᱟᱯ, ᱡᱚᱛᱚ ᱫᱚᱠᱟᱱ ᱟᱠᱚ ᱵᱚᱛᱚᱨ ᱛᱮᱠᱚ ᱵᱚᱱᱫᱮᱜᱼᱟ᱾ ᱟᱨ ᱜᱟᱹᱰᱤ ᱢᱚᱴᱚᱨ ᱛᱮᱠᱚ ᱪᱟᱞᱟᱜ ᱠᱟᱱᱟ, ᱦᱚᱲ ᱠᱚᱠᱚ ᱪᱟᱞᱟᱜ ᱠᱟᱱᱟ, ᱦᱚᱨ ᱛᱮᱠᱚ ᱠᱚᱭᱚᱜᱮᱜᱼᱟ ᱠᱚ, ᱢᱟᱜᱮ ᱠᱟᱱᱟ ᱠᱚ, ᱯᱟᱨᱚᱢ ᱪᱟᱞᱟᱜ ᱠᱟᱱᱟ᱾ ᱚᱠᱚᱭ ᱦᱚᱸ ᱠᱟᱹᱴᱤᱡ ᱟᱬᱜᱚ ᱠᱟᱛᱮ, "ᱮ, ᱪᱮᱫᱟᱜ ᱯᱮ ᱢᱟᱜᱮ ᱠᱟᱱᱟ?" ᱪᱮᱫ ᱦᱚᱸ ᱵᱟᱝᱟ᱾ ᱱᱚᱣᱟ ᱢᱟᱱᱮ ᱟᱹᱰᱤ ᱛᱚᱯᱷᱟᱛ, ᱢᱟᱱᱮ ᱱᱤᱛᱟᱜ, ᱱᱤᱛ ᱦᱚᱲ ᱨᱮᱱ ᱡᱮ ᱱᱚᱜᱼᱚ ᱱᱚᱣᱟ ᱡᱮ ᱢᱟᱱᱮ ᱫᱩᱞᱟᱹᱲ, ᱟᱨ ᱢᱤᱫᱴᱟᱝ ᱢᱟᱹᱱᱢᱤ ᱪᱮᱛᱟᱱ ᱨᱮ ᱫᱩᱞᱟᱹᱲ, ᱚᱱᱟ ᱫᱚ ᱱᱤᱛ ᱫᱚ ᱵᱟᱹᱱᱩᱜ ᱠᱟᱜᱼᱟ᱾ ᱩᱱᱫᱤᱱ ᱫᱚ ᱛᱟᱦᱮᱸ ᱠᱟᱱᱟ ᱯᱟᱞᱮ, ᱱᱤᱛᱚᱜ ᱫᱚ ᱵᱟᱹᱱᱩᱜ᱾ ᱡᱟᱦᱟᱸᱭ ᱠᱚ ᱜᱚᱡᱮ ᱠᱟᱱ, ᱡᱟᱦᱟᱸᱭ ᱠᱚ ᱢᱟᱜᱮ ᱠᱟᱱ, ᱥᱩᱨ ᱛᱮᱠᱚ ᱯᱟᱨᱚᱢᱚᱜᱼᱟ, ᱩᱱᱤ ᱫᱚ ᱡᱟᱦᱟᱸᱭᱮᱱ ᱜᱮ, ᱩᱱᱤ ᱥᱟᱞᱟᱜ ᱫᱚ ᱪᱮᱫ ᱦᱚᱸ ᱥᱟᱹᱜᱟᱹᱭ ᱥᱚᱢᱯᱚᱨᱠ ᱵᱟᱹᱱᱩᱜᱼᱟ, ᱩᱱᱤ ᱫᱚ ᱡᱟᱦᱟᱸ ᱠᱮᱫᱮ ᱜᱮᱠᱚ᱾ ᱟᱯᱱᱟᱨ ᱫᱚ ᱚᱱᱟ, ᱚᱸᱰᱮ ᱫᱚ ᱪᱮᱫᱟᱜ ᱮᱢ ᱟᱬᱜᱚᱱᱟ? ᱟᱢ ᱦᱚᱸᱢ ᱢᱟᱜ ᱦᱚᱪᱚ᱾ ᱟᱢ ᱜᱟᱹᱰᱤ ᱠᱷᱚᱱᱮᱢ ᱟᱬᱜᱚᱱᱟ, ᱛᱟᱨᱯᱚᱨᱮ ᱚᱸᱰᱮᱢ ᱢᱟᱧᱪᱟᱭᱟ, ᱟᱢ ᱦᱚᱸᱠᱚ ᱢᱟᱜ ᱢᱮᱠᱷᱟᱱ ᱫᱚ ᱪᱮᱫ? ᱛᱚ ᱚᱱᱟ ᱵᱚᱛᱚᱨ ᱠᱚᱛᱮ ᱯᱟᱞᱮ ᱚᱠᱚᱭ ᱦᱚᱸ ᱵᱟᱠᱚ ᱟᱬᱜᱚᱱ ᱠᱟᱱᱟ᱾ ᱵᱩᱨᱩᱱ ᱵᱩᱨᱩᱱ ᱦᱚᱲ ᱫᱚ, ᱧᱮᱧᱮᱞ ᱦᱚᱲ ᱫᱚ ᱵᱟᱝᱟ, ᱪᱟᱞᱟᱜ ᱦᱚᱲ᱾ ᱛᱤᱸᱜᱩ ᱠᱟᱛᱮ ᱫᱚ ᱚᱠᱚᱭ ᱦᱚᱸ ᱵᱟᱠᱚ ᱧᱮᱞᱮᱫ ᱠᱚᱣᱟ᱾ ᱢᱟᱱᱮ ᱱᱚᱝᱠᱟ ᱟᱠᱟᱱᱟ ᱥᱤᱪᱩᱭᱮᱥᱚᱱ᱾ ᱟᱵᱚ ᱡᱚ ᱡᱟᱦᱟᱸ ᱠᱚᱨᱮ ᱟᱹᱛᱩ ᱫᱤᱥᱚᱢ ᱠᱚᱨᱮ ᱡᱩᱫᱤ ᱢᱤᱫ ᱦᱚᱲ ᱥᱟᱞᱟᱜ ᱠᱷᱟᱹᱯᱟᱹᱨᱤ ᱠᱷᱟᱱ ᱜᱮ, ᱟᱹᱛᱩ ᱴᱚᱞᱟ ᱦᱚᱲ ᱦᱮᱡ ᱠᱟᱛᱮ ᱮᱢ ᱛᱤᱸᱜᱩ ᱠᱟᱛᱮ ᱮᱢ ᱠᱚᱭᱚᱜ ᱠᱟᱠᱤᱱᱟ, "ᱵᱟᱯᱟ, ᱠᱷᱟᱹᱯᱟᱹᱨᱤᱜ ᱠᱟᱱᱟ ᱠᱤᱱ ᱩᱱ ᱠᱚᱲᱟ, ᱠᱷᱟᱹᱯᱟᱹᱨᱤ ᱠᱷᱟᱹᱛᱤᱨ᱾" ᱟᱨ ᱡᱩᱫᱤ ᱠᱚ ᱢᱟᱜᱮ ᱠᱷᱟᱱ, "ᱦᱟ ᱵᱟᱵᱟ, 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 ᱦᱮᱸ, ᱢᱟᱜ ᱠᱮᱫᱮᱭᱟᱭ ᱯᱟᱨᱟ, ᱩᱱᱤ ᱢᱟᱜ", ᱛᱤᱱᱟᱹᱜ ᱦᱟᱦᱟᱲᱟ ᱵᱩᱡᱷᱟᱹᱜ ᱠᱟᱱᱟ ᱟᱹᱛᱩ ᱫᱤᱥᱚᱢ ᱨᱮ᱾ ᱢᱟᱜ ᱩᱛᱟᱹᱨ ᱠᱮᱫᱮᱭᱟᱭ᱾ ᱱᱚᱰᱮ ᱦᱚᱲ ᱠᱚ ᱯᱟᱨᱚᱢᱚᱜ ᱠᱟᱱᱟ, ᱩᱱᱠᱩ ᱢᱟᱱᱮ ᱯᱷᱤᱞᱢ ᱠᱚ ᱥᱩᱴᱤᱝ ᱮᱫ ᱞᱮᱠᱟ ᱢᱟᱜ ᱜᱮ, ᱢᱟᱜ ᱤᱫᱤᱭᱮ ᱠᱟᱱᱟ ᱠᱚ ᱛᱷᱤᱨ ᱛᱷᱟᱨ ᱟᱛᱮ᱾ ᱤᱧ ᱦᱚᱸ ᱚᱸᱰᱮ ᱜᱤᱧ ᱛᱤᱸᱜᱩ ᱟᱠᱟᱱᱟ, ᱫᱚᱠᱟᱱ ᱨᱤᱧ ᱦᱟᱛᱟᱣᱮᱫ, ᱤᱧ ᱛᱷᱟᱨ ᱛᱷᱟᱨᱟᱣ ᱪᱟᱵᱟᱜ ᱠᱟᱱᱟ᱾ ᱢᱟᱭᱟ, ᱤᱧ ᱠᱚᱥᱮᱫ ᱡᱩᱫᱤ ᱚᱱᱟ ᱵᱩᱡᱟᱹᱞᱤ ᱠᱷᱚᱱᱰᱟ, ᱛᱟᱨᱣᱟᱲᱤ ᱠᱚᱠᱚ ᱟᱹᱪᱩᱨᱟ, ᱤᱧ ᱦᱚᱸᱧ ᱢᱟᱜ ᱠᱷᱩᱸᱰᱤ ᱩᱛᱟᱹᱨᱚᱜᱼᱟ᱾ ᱢᱟᱱᱮ ᱚᱱᱟ ᱠᱚᱧ ᱩᱭᱦᱟᱹᱨᱮᱜᱼᱟ᱾ ᱟᱨ ᱚᱱᱟ ᱡᱤᱱᱤᱥ ᱠᱚ ᱦᱟᱛᱟᱣ ᱠᱟᱛᱮ ᱞᱚᱜᱚᱱ ᱧᱚᱜ ᱵᱚᱛᱚᱨ ᱵᱚᱛᱚᱨ ᱛᱮ ᱜᱟᱹᱰᱤ ᱠᱚ ᱥᱴᱟᱨᱴ ᱠᱟᱛᱮ ᱵᱟᱞᱵᱟᱞᱟᱣ ᱪᱟᱵᱟᱭᱮᱱᱟᱹᱧ, ᱧᱮᱞ ᱛᱮᱜᱤᱧ ᱵᱟᱞᱵᱟᱞᱟᱣᱮᱱᱟ᱾ ᱛᱚᱵᱮ ᱱᱟᱹᱠᱩ ᱦᱚᱲ ᱫᱚ ᱪᱮᱫᱟᱜ ᱵᱟᱠᱚ ᱵᱟᱞᱵᱟᱞᱟᱜᱼᱟ? ᱚᱱᱟ ᱠᱷᱟᱹᱛᱤᱨ ᱚᱠᱚᱭ ᱦᱚᱸ ᱵᱟᱠᱚ ᱛᱤᱸᱜᱩᱱ ᱠᱟᱱᱟ, ᱡᱚᱛᱚ ᱠᱚ ᱩᱴᱷᱟᱹᱣ ᱡᱚᱝᱟᱜ ᱠᱟᱱᱟ ᱟᱠᱚᱣᱟᱜ ᱡᱟᱭᱜᱟ᱾ ᱢᱟᱱᱮ ᱱᱚᱝᱠᱟ ᱥᱤᱪᱩᱭᱮᱥᱚᱱ ᱦᱩᱭ ᱟᱠᱟᱱᱟ ᱵᱟᱹᱨᱯᱟᱫᱟ ᱵᱟᱡᱟᱨ ᱨᱮ᱾ ᱟᱨ ᱯᱩᱞᱤᱥ ᱫᱚ ᱪᱮᱫ ᱦᱚᱸ ᱵᱟᱭ ᱪᱤᱠᱟᱹᱭᱟ ᱱᱚᱰᱮ ᱫᱚ᱾ ᱚᱱᱟ ᱠᱷᱟᱹᱛᱤᱨ ᱱᱚᱰᱮ ᱫᱚ ᱚᱠᱚᱭ ᱢᱟᱱᱮ ᱱᱚᱝᱠᱟᱱᱟᱜ ᱠᱚ ᱠᱟᱹᱢᱤᱭᱮᱫᱼᱟ, ᱢᱟᱱᱮ ᱚᱠᱚᱭ ᱦᱚᱸ ᱢᱟᱱᱟ ᱨᱮᱱᱟᱜ ᱜᱮ ᱵᱟᱹᱱᱩᱜᱼᱟ᱾ ᱪᱮᱫ ᱮᱢ ᱞᱟᱹᱭᱟ? ᱟᱫᱚ ᱪᱮᱫ ᱞᱮᱠᱟᱱ ᱦᱚᱲ ᱠᱟᱱᱟ ᱠᱚ, ᱪᱮᱫ ᱠᱷᱟᱹᱛᱤᱨ ᱠᱚ ᱠᱟᱹᱢᱤᱭᱮᱫᱼᱟ? ᱡᱤᱱᱤᱥ ᱦᱩᱭᱩᱜ ᱠᱟᱱᱟ, ᱱᱚᱣᱟ ᱠᱚ ᱠᱟᱹᱢᱤ ᱯᱟᱹᱪᱷᱞᱟᱹ ᱨᱮ ᱠᱤᱪᱷᱩ ᱜᱟᱱ ᱠᱟᱨᱚᱱ ᱛᱟᱦᱮᱱ ᱠᱟᱱᱟ᱾ ᱠᱟᱨᱚᱱ ᱫᱚ ᱦᱩᱭᱩᱜ ᱠᱟᱱᱟ, ᱱᱚᱜᱼᱚᱭ ᱡᱮ ᱰᱨᱟᱜᱽᱥ ᱠᱚ ᱵᱟᱠᱚ ᱟᱹᱠᱷᱨᱤᱧᱟ, ᱰᱨᱟᱜᱽᱥ ᱠᱚ, ᱜᱟᱸᱡᱟ ᱠᱚ, ᱱᱚᱜᱼᱚᱭ ᱱᱚᱣᱟ ᱠᱚ ᱧᱩ ᱞᱮᱠᱷᱟᱱ ᱱᱚᱣᱟ ᱠᱚ ᱟᱫᱚ ᱵᱚᱦᱚᱜ ᱵᱟᱭ ᱠᱟᱹᱢᱤᱭᱟ᱾ ᱟᱫᱚ ᱩᱱ ᱡᱚᱠᱷᱟᱡ ᱡᱩᱫᱤ ᱡᱟᱦᱟᱸᱭᱮᱢ ᱨᱟᱹᱜᱤ ᱠᱟᱭᱟ, ᱩᱱᱤᱢ ᱜᱚᱡᱮᱭᱟᱹᱧ ᱛᱚ, ᱪᱚᱞᱚ ᱜᱚᱡ ᱦᱩᱭᱩᱜᱼᱟ᱾ ᱛᱟᱯᱚᱨᱮ ᱱᱚᱣᱟ ᱠᱟᱹᱢᱤ ᱨᱮ ᱢᱤᱫ ᱦᱚᱲᱮ ᱢᱚᱱᱮᱭ ᱠᱷᱟᱱ ᱚᱱᱟ ᱢᱤᱫᱴᱟᱝ ᱯᱩᱨᱟᱹ ᱜᱮᱝ ᱠᱚ ᱢᱚᱱᱮᱭᱮᱫ ᱫᱚ, ᱢᱟᱜᱤᱡ ᱢᱟ ᱢᱟᱜᱤᱡ, ᱢᱟᱜᱤᱡ ᱥᱟᱞᱟᱜ ᱛᱮ ᱟᱨᱦᱚᱸ ᱢᱮᱱᱟᱜ ᱠᱚᱫᱚ ᱱᱩᱠᱩ ᱟᱠᱚᱨᱮᱱ ᱡᱚᱴᱟᱣ, ᱩᱱᱠᱩ ᱦᱚᱸ ᱪᱤᱠᱟᱹᱛᱮ ᱢᱚᱱᱮ ᱢᱤᱞᱚᱱ ᱟᱠᱟᱱᱟ, ᱪᱚᱞᱚ ᱜᱚᱡᱮᱭᱟ ᱵᱚᱱ ᱛᱚ, ᱪᱚᱞᱚ ᱵᱚᱱ ᱜᱚᱡᱮᱭᱟ ᱩᱱᱤ ᱫᱚ, ᱢᱟᱜ ᱜᱚᱡᱮᱭᱟ ᱵᱚᱱ ᱩᱱᱤ ᱫᱚ᱾ ᱱᱚᱜᱼᱚ ᱱᱚᱝᱠᱟ ᱠᱟᱛᱷᱟ ᱯᱚᱴᱟᱣ ᱟᱠᱟᱱ ᱛᱟᱠᱚᱣᱟ, ᱢᱤᱞᱚᱱ ᱟᱠᱟᱱ ᱛᱟᱠᱚᱣᱟ᱾ ᱢᱮᱱᱫᱚ ᱩᱱᱠᱩ ᱫᱚ ᱫᱩᱲᱩᱵ ᱠᱟᱛᱮ ᱢᱤᱫᱴᱷᱮᱡ ᱠᱚ ᱧᱩᱭᱮᱫᱼᱟ, ᱢᱤᱫᱴᱷᱮᱡ ᱜᱟᱸᱡᱟ ᱠᱚᱠᱚ ᱧᱩᱭᱮᱫᱼᱟ, ᱯᱟᱹᱨᱣᱟᱹ ᱠᱚᱠᱚ ᱧᱩᱭᱮᱫᱼᱟ, ᱰᱨᱚᱜᱥ ᱠᱚᱠᱚ ᱦᱟᱛᱟᱣᱮᱫᱼᱟ᱾ ᱛᱚ ᱱᱚᱜᱼᱚ ᱱᱚᱝᱠᱟ ᱢᱟᱱᱮ ᱦᱟᱛᱟᱣ ᱠᱟᱛᱮ ᱟᱠᱚᱣᱟᱜ ᱵᱚᱦᱚᱜ ᱠᱷᱟᱨᱟᱯᱚᱜ ᱠᱟᱱᱟ᱾ ᱛᱟᱨᱯᱚᱨᱮ ᱚᱠᱚᱭ ᱥᱟᱞᱟᱜ ᱱᱟᱥᱮᱱᱟᱜ ᱠᱷᱟᱹᱯᱟᱹᱨᱤ ᱛᱟᱦᱮᱸ ᱠᱚᱜᱼᱟ, ᱪᱚᱞᱚ ᱩᱱᱤ ᱵᱚᱱ ᱮᱢᱟᱭ ᱜᱮ᱾ ᱟᱨ ᱵᱟᱠᱷᱟᱡ ᱱᱚᱝᱠᱟ ᱠᱩᱢᱵᱽᱲᱩ ᱰᱟᱠᱟᱛ ᱠᱚᱦᱚᱸ ᱦᱩᱭᱩᱜ ᱠᱟᱱᱟ, "ᱮᱭ ᱯᱩᱭᱥᱟᱹ ᱫᱮ, ᱵᱟᱢ ᱮᱢᱚᱜᱼᱟ, ᱭᱟ ᱢᱟᱜᱮ ᱯᱮ᱾" ᱢᱟᱱᱮ ᱪᱮᱫ ᱮᱢ ᱪᱤᱠᱟᱹᱭᱟ? ᱤᱧ ᱵᱟᱹᱧ ᱵᱷᱟᱹᱵᱤ ᱞᱮᱫᱼᱟ ᱛᱤᱥ ᱨᱮᱦᱚᱸ, ᱢᱟᱱᱮ ᱱᱚᱝᱠᱟ ᱤᱧ ᱢᱮᱫ ᱢᱟᱲᱟᱝ ᱨᱮ ᱧᱮᱞ ᱡᱚᱝᱟᱜᱼᱟ᱾ ᱱᱚᱣᱟ ᱠᱚᱫᱚ ᱵᱷᱩᱵᱚᱱᱮᱥᱚᱨ ᱠᱚᱨᱮ ᱦᱩᱭᱩᱜ ᱛᱟᱦᱮᱸᱜᱼᱟ᱾ ᱵᱷᱩᱵᱚᱱᱮᱥᱚᱨ ᱠᱚ, ᱚᱱᱟ ᱫᱚ ᱢᱟᱨᱟᱝ ᱢᱟᱨᱟᱝ ᱴᱟᱣᱩᱱ ᱠᱟᱱᱟ, ᱥᱤᱴᱤ ᱠᱟᱱᱟ, ᱚᱱᱟ ᱠᱚᱨᱮ ᱫᱚ ᱦᱩᱭᱩᱜ ᱜᱮᱭᱟ, ᱜᱚᱴᱟ ᱫᱤᱥᱚᱢ ᱨᱮᱱ ᱦᱚᱲ ᱠᱚ ᱛᱟᱦᱮᱱ ᱠᱟᱱᱟ᱾ ᱢᱮᱱᱠᱷᱟᱱ ᱵᱟᱹᱨᱤᱯᱟᱫᱟ ᱟᱵᱚ ᱞᱳᱠᱟᱞ ᱮᱨᱤᱭᱟ ᱵᱚᱱ ᱞᱟᱹᱭᱮᱜᱼᱟ, ᱱᱚᱰᱮ ᱫᱚ ᱟᱹᱫᱤᱵᱟᱹᱥᱤ ᱦᱚᱲ ᱠᱚᱠᱚ ᱛᱟᱦᱮᱱ ᱠᱟᱱᱟ, ᱞᱳᱠᱟᱞ ᱮᱨᱤᱭᱟ, ᱱᱚᱰᱮ ᱱᱚᱝᱠᱟᱱ ᱜᱷᱚᱴᱚᱱᱟ ᱜᱷᱚᱴᱟᱜ ᱠᱟᱱᱟ᱾ ᱟᱨ ᱢᱟᱨᱟᱝ ᱵᱟᱡᱟᱨ ᱨᱮᱱᱟᱜ ᱠᱟᱛᱷᱟ ᱫᱚ ᱪᱮᱫ ᱵᱟᱯᱟ? ᱟᱫᱚ ᱪᱮᱫ ᱤᱧ ᱞᱟᱹᱭᱟ, ᱧᱤᱫᱟᱹ ᱵᱮᱲᱟ ᱯᱟᱵᱽᱞᱤᱠ ᱦᱤᱥᱟᱹᱵ ᱛᱮ ᱱᱚᱣᱟᱧ ᱞᱟᱹᱭᱟ, ᱧᱤᱫᱟᱹ ᱵᱮᱲᱟ ᱫᱟᱬᱟᱱ ᱡᱟᱹᱥᱛᱤ ᱵᱟᱡᱟᱨ ᱯᱷᱟᱡᱟᱨ ᱠᱚ ᱥᱮᱱ ᱟᱞᱚᱯᱮ ᱩᱰᱩᱠᱚᱜᱼᱟ᱾ ᱡᱩᱫᱤ ᱯᱮ ᱩᱰᱩᱠᱚᱜᱼᱟ, ᱡᱟᱦᱟᱸᱭ ᱠᱚ ᱥᱟᱞᱟᱜ ᱡᱩᱠᱛᱤ ᱛᱚᱨᱠᱚ ᱟᱞᱚᱯᱮ ᱞᱟᱜᱟᱜᱼᱟ᱾ ᱪᱩᱯᱪᱟᱯ ᱪᱟᱞᱟᱜ ᱯᱮ, ᱪᱩᱯᱪᱟᱯ ᱦᱤᱡᱩᱜ ᱯᱮ, ᱮᱢᱟᱨᱡᱮᱱᱥᱤ᱾ ᱟᱨ ᱵᱟᱠᱷᱟᱡ ᱫᱚ ᱧᱤᱫᱟᱹ ᱵᱮᱲᱟ ᱪᱟᱞᱟᱜ ᱫᱚ ᱫᱚᱨᱠᱟᱨ ᱵᱟᱝᱟ᱾ ᱫᱤᱱ ᱵᱮᱲᱟ ᱡᱟᱦᱟᱸ ᱯᱮ ᱢᱟᱨᱠᱮᱴ ᱠᱮᱜᱼᱟ, ᱫᱤᱱ ᱵᱮᱲᱟ ᱜᱮ ᱦᱤᱡᱩᱜ ᱛᱟᱵᱚᱱ ᱯᱮ᱾ ᱧᱤᱫᱟᱹ ᱵᱮᱲᱟ ᱫᱚ ᱟᱹᱰᱤ ᱵᱷᱚᱭᱟᱱᱚᱠ ᱪᱟᱵᱟ ᱟᱠᱟᱱᱟ ᱥᱤᱪᱩᱭᱮᱥᱚᱱ᱾ ᱟᱹᱰᱤ ᱥᱟᱵᱫᱷᱟᱱ ᱛᱮ ᱪᱟᱞᱟᱣ ᱦᱩᱭᱩᱜᱼᱟ᱾ ᱵᱟᱝ ᱞᱟᱹᱭᱚᱜᱼᱟ ᱟᱯᱮᱭᱟᱜ ᱦᱟᱵᱲᱟᱣ ᱨᱮ, ᱟᱞᱮᱭᱟᱜ ᱦᱟᱵᱲᱟᱣ ᱨᱮ, ᱤᱧᱟᱹᱜ ᱦᱟᱵᱲᱟᱣ ᱨᱮ ᱚᱠᱚᱭ ᱛᱤᱥ ᱠᱚ ᱯᱟᱲᱟᱣ ᱜᱚᱫᱚᱜᱼᱟ, ᱪᱮᱫ ᱠᱚ ᱪᱤᱠᱟᱹ ᱢᱮᱭᱟ, ᱪᱮᱫ ᱮᱢ ᱵᱟᱲᱟᱭᱟ? ᱱᱩᱠᱩᱣᱟᱜ ᱫᱚ ᱠᱟᱹᱢᱤ ᱤᱱᱟᱹᱜᱮ᱾ ᱧᱤᱫᱟᱹ ᱟᱠᱟᱱ ᱠᱷᱟᱱ ᱜᱮ ᱧᱩ ᱠᱮᱜᱼᱟ ᱠᱚ, ᱤᱭᱟᱹ ᱠᱮᱜᱼᱟ ᱠᱚ, ᱪᱚᱞᱚ ᱦᱟᱹᱱᱤ ᱵᱚᱱ ᱜᱚᱡᱮᱭᱟ, ᱱᱟᱹᱭ ᱵᱚᱱ ᱠᱩᱢᱵᱽᱲᱩᱭᱟ᱾ ᱢᱟᱱᱮ ᱯᱩᱞᱤᱥ ᱧᱮᱞ ᱠᱟᱛᱮᱫ ᱦᱚᱸ ᱪᱮᱫ ᱦᱚᱸ ᱵᱟᱭ ᱪᱤᱠᱟᱹᱭᱟ᱾ ᱟᱹᱰᱤ ᱫᱩᱠ ᱨᱮᱱᱟᱜ ᱠᱟᱛᱷᱟ ᱚᱱᱟᱜᱮ, ᱯᱩᱞᱤᱥ ᱧᱮᱞ ᱠᱟᱛᱮᱫ ᱪᱮᱫ ᱦᱚᱸ ᱵᱟᱭ ᱪᱤᱠᱟᱹᱭᱟ᱾ ᱟᱹᱰᱤ ᱫᱩᱠᱤᱧ ᱵᱩᱡᱷᱟᱹᱣ ᱠᱮᱜᱼᱟ᱾ ᱱᱚᱜᱼᱚ ᱱᱚᱝᱠᱟ, ᱤᱱᱟᱹ ᱯᱚᱨᱮ ᱪᱮᱫ ᱪᱤᱠᱟᱹᱭᱮᱱᱟ, ᱩᱱᱤ ᱯᱩᱞᱤᱥ ᱠᱚᱠᱚ ᱦᱮᱡ ᱮᱱᱟ ᱥᱮ ᱵᱟᱠᱚ ᱦᱮᱡ ᱞᱮᱱᱟ, ᱥᱮ ᱩᱱᱤ ᱫᱟᱹᱲ ᱯᱩᱪᱩᱡ ᱮᱱᱟᱭ ᱥᱮ ᱪᱤᱠᱟᱹᱭᱮᱱᱟᱭ, ᱚᱠᱚᱭ ᱩᱱᱟᱹᱜ ᱫᱷᱟᱹᱵᱤᱡ ᱮ ᱛᱟᱦᱮᱱᱟ? ᱤᱧ ᱧᱮᱞ ᱵᱟᱲᱟ ᱠᱟᱛᱮᱫ ᱜᱮ ᱵᱚᱛᱚᱨ ᱵᱩᱡᱷᱟᱹᱣᱮᱱᱟ ᱟᱨ ᱚᱸᱰᱮᱢ ᱛᱟᱦᱮᱱ ᱞᱟᱹᱜᱤᱫᱼᱟ᱾ ᱱᱚᱣᱟ ᱵᱷᱤᱰᱤᱭᱳ ᱫᱚ ᱱᱚᱛᱮ ᱨᱤᱧ ᱢᱩᱪᱟᱹᱫᱮᱜᱼᱟ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾